ᱡᱚᱦᱟᱨ ᱜᱮ ᱥᱟᱱᱟᱢ ᱥᱟᱵᱥᱠᱨᱟᱭᱵᱟᱨ ᱟᱨ ᱵᱷᱤᱣᱟᱨᱥ ᱠᱚ, ᱱᱤᱭᱟᱹ ᱚᱠᱛᱮ ᱨᱮ ᱟᱯᱮ ᱴᱷᱮᱱ ᱢᱤᱫᱴᱮᱱ ᱟᱹᱰᱤ ᱵᱤᱥᱮᱥ ᱵᱷᱤᱰᱤᱭᱳ ᱟᱱᱛᱤᱧ ᱦᱮᱡ ᱟᱠᱟᱱᱟ᱾ ᱟᱨ ᱚᱱᱟ ᱫᱚ ᱱᱚᱣᱟ ᱠᱟᱱ ᱜᱮᱭᱟ ᱡᱮ ᱜᱩᱜᱩᱞ ᱮᱰᱥᱮᱱᱥ ᱥᱮᱫ ᱠᱷᱚᱱ ᱢᱤᱫᱴᱮᱱ ᱡᱤᱱᱤᱥ ᱧᱟᱢ ᱠᱟᱱᱟ, ᱱᱚᱜᱼᱚ ᱱᱚᱣᱟ ᱠᱟᱱᱟ᱾ ᱟᱨ ᱯᱮ ᱵᱟᱰᱟᱭ ᱜᱮᱭᱟ ᱱᱚᱣᱟ ᱫᱚ ᱪᱮᱫ ᱠᱟᱱᱟ, ᱚᱠᱟ ᱠᱷᱚᱱ ᱦᱤᱡᱩᱜ ᱠᱟᱱᱟ, ᱪᱮᱫ ᱞᱮᱠᱟᱱ ᱦᱚᱲ ᱠᱚ ᱧᱟᱢᱮᱫ ᱠᱟᱱᱟ, ᱟᱨ ᱪᱮᱫ ᱞᱟᱹᱜᱤᱫ ᱠᱚ ᱧᱟᱢᱮᱫ ᱠᱟᱱᱟ, ᱟᱨ ᱛᱤᱥ ᱠᱚ ᱧᱟᱢᱮᱫ ᱠᱟᱱᱟ, ᱱᱚᱣᱟ ᱨᱮᱭᱟᱜ ᱵᱤᱥᱮᱥ ᱢᱤᱫ ᱵᱟᱨ ᱠᱟᱛᱷᱟ ᱠᱚᱧ ᱞᱟᱹᱭ ᱟᱵᱚᱱᱟ᱾ ᱟᱨ ᱱᱚᱣᱟ ᱫᱚᱠᱚ ᱪᱤᱠᱟᱹᱭᱟ, ᱚᱠᱟ ᱨᱮᱠᱚ ᱞᱟᱲᱪᱟᱲᱟ, ᱱᱚᱣᱟ ᱦᱚᱧ ᱞᱟᱹᱭ ᱟᱵᱚᱱᱟ᱾ ᱟᱫᱚ ᱱᱚᱣᱟ ᱫᱚ ᱢᱤᱫᱴᱮᱱ ᱜᱩᱜᱩᱞ ᱮᱰᱥᱮᱱᱥ ᱠᱟᱱᱟ᱾ ᱡᱟᱦᱟᱸᱭ ᱜᱮ ᱤᱭᱩᱴᱩᱵᱽ ᱪᱮᱱᱮᱞ ᱵᱚᱱ ᱠᱷᱩᱞᱟᱹᱣᱮᱫ ᱠᱟᱱᱟ, ᱤᱭᱩᱴᱩᱵᱽ ᱪᱮᱱᱮᱞ ᱠᱷᱩᱞᱟᱹᱣ ᱛᱟᱭᱚᱢ ᱚᱱᱟ ᱢᱚᱱᱤᱴᱟᱭᱡᱮᱥᱚᱱ ᱚᱱᱚᱜ ᱠᱟᱱᱟ, ᱚᱱ ᱠᱟᱛᱮ ᱟᱨᱦᱚᱸ ᱜᱩᱜᱩᱞ ᱮᱰᱥᱮᱱᱥ ᱮᱠᱟᱣᱩᱱᱴ ᱠᱚᱵᱚᱱ ᱵᱮᱱᱟᱣᱮᱫ ᱠᱟᱱᱟ᱾ ᱟᱫᱚ ᱚᱱᱟ ᱮᱠᱟᱣᱩᱱᱴ ᱟᱨᱦᱚᱸ ᱵᱷᱮᱨᱤᱯᱷᱟᱭ ᱞᱟᱹᱜᱤᱫ ᱥᱮ ᱜᱩᱜᱩᱞ ᱮᱰᱥᱮᱱᱥ ᱨᱮ ᱚᱠᱟᱴᱟᱜ ᱯᱚᱭᱥᱟ ᱤᱭᱩᱴᱩᱵᱽ ᱠᱷᱚᱱ ᱧᱟᱢᱚᱜ ᱠᱟᱱ, ᱚᱱᱟ ᱟᱛᱟᱝ ᱞᱟᱹᱜᱤᱫ ᱟᱫᱚ ᱢᱤᱫᱴᱮᱱ ᱵᱮᱝᱠ ᱮᱠᱟᱣᱩᱱᱴ ᱠᱚ ᱚᱱᱟᱨᱮ ᱡᱚᱲᱟᱣ ᱞᱟᱹᱜᱤᱫ ᱛᱮ ᱥᱮ ᱱᱚᱜᱼᱚ ᱱᱚᱣᱟ ᱡᱤᱱᱤᱥ ᱫᱚ ᱧᱟᱢᱚᱜ ᱠᱟᱱᱟ᱾ ᱟᱨ ᱱᱚᱣᱟ ᱫᱚ ᱡᱟᱦᱟᱸ ᱛᱤᱥ ᱧᱟᱢᱚᱜᱼᱟ, ᱛᱚ ᱱᱚᱣᱟ ᱨᱮ ᱪᱟᱨ ᱯᱟᱸᱪᱴᱤ ᱢᱤᱫ ᱵᱟᱨ ᱰᱤᱡᱤᱴ ᱥᱚᱝᱠᱷᱟ ᱠᱚ ᱛᱟᱦᱮᱱ ᱠᱟᱱᱟ, ᱱᱟᱢᱵᱟᱨ ᱠᱚ ᱛᱟᱦᱮᱱ ᱠᱟᱱᱟ᱾ ᱚᱱᱟ ᱱᱟᱢᱵᱟᱨ ᱥᱮᱫ ᱛᱮᱜᱮ ᱮᱰᱨᱮᱥ ᱵᱷᱮᱨᱤᱯᱷᱤᱠᱮᱥᱚᱱ ᱦᱩᱭᱩᱜᱼᱟ ᱟᱨ ᱤᱭᱩᱴᱩᱵᱽ ᱨᱮᱭᱟᱜ ᱯᱚᱭᱥᱟ ᱫᱚ ᱟᱛᱟᱝᱚᱜᱼᱟ᱾ ᱟᱫᱚ ᱛᱮᱦᱮᱧ ᱱᱚᱣᱟᱧ ᱡᱷᱤᱡ ᱛᱟᱵᱚᱱᱟ ᱟᱨ ᱵᱚᱱ ᱧᱮᱞᱟ ᱱᱚᱣᱟ ᱨᱮ ᱪᱮᱫ ᱠᱚ ᱱᱟᱢᱵᱟᱨ ᱢᱮᱱᱟᱜᱼᱟ, ᱟᱨ ᱱᱚᱣᱟ ᱱᱟᱢᱵᱟᱨ ᱵᱚᱱ ᱮᱱᱴᱟᱨᱟ ᱟᱨ ᱤᱭᱩᱴᱩᱵᱽ ᱨᱮ ᱱᱚᱣᱟ ᱛᱮ ᱯᱚᱭᱥᱟ ᱵᱚᱱ ᱟᱛᱟᱝ ᱫᱟᱲᱮᱭᱟᱜᱼᱟ᱾ ᱟᱫᱚ ᱛᱤᱱᱟᱹᱜ ᱤᱭᱩᱴᱩᱵᱟᱨ ᱠᱚ ᱢᱮᱱᱟᱜ ᱯᱮᱭᱟ, ᱥᱟᱱᱟᱢ ᱠᱚᱜᱮ ᱱᱚᱣᱟ ᱠᱚᱭᱚᱜ ᱦᱚᱨ ᱨᱮᱯᱮ ᱛᱟᱦᱮᱱᱟ, ᱛᱤᱥ ᱱᱚᱣᱟ ᱠᱟᱜᱚᱡᱽ ᱧᱟᱢᱚᱜᱼᱟ᱾ ᱟᱨ ᱱᱚᱣᱟ ᱫᱚ ᱵᱟᱭ ᱯᱳᱥᱴ ᱚᱯᱷᱤᱥ ᱥᱮᱫ ᱛᱮᱵᱚᱱ ᱧᱟᱢᱮᱫ ᱠᱟᱱᱟ᱾ ᱟᱨ ᱚᱱᱠᱟᱛᱮ ᱱᱚᱣᱟ ᱧᱟᱢ ᱠᱟᱛᱮ ᱱᱚᱣᱟ ᱫᱚ ᱛᱮᱦᱮᱧ ᱟᱵᱚ ᱵᱚᱱ ᱡᱷᱤᱡᱟ ᱟᱨ ᱱᱚᱣᱟ ᱨᱮ ᱱᱟᱢᱵᱟᱨ ᱵᱚᱱ ᱮᱱᱴᱟᱨᱟ ᱟᱵᱚ ᱜᱩᱜᱩᱞ ᱮᱰᱥᱮᱱᱥ ᱮᱠᱟᱣᱩᱱᱴ ᱡᱷᱤᱡ ᱠᱟᱛᱮ᱾ ᱱᱤᱛᱚᱜ ᱱᱚᱣᱟᱧ ᱩᱫᱩᱜ ᱵᱚᱱᱟ ᱪᱮᱫ ᱞᱮᱠᱟ ᱵᱚᱱ ᱡᱷᱤᱡᱟ ᱟᱨ ᱪᱮᱫ ᱠᱚ ᱢᱮᱱᱟᱜᱼᱟ ᱵᱷᱤᱛᱤᱨ ᱨᱮ᱾ ᱫᱮᱞᱟ ᱛᱚᱵᱮ ᱵᱚᱱ ᱧᱮᱞ ᱠᱟᱜ ᱞᱮᱜᱮ᱾ ᱱᱚᱣᱟ ᱱᱟᱢᱵᱟᱨ ᱵᱚᱱ ᱧᱮᱞ ᱠᱮᱫᱟ᱾ ᱟᱨ ᱱᱤᱛᱚᱜ ᱱᱚᱣᱟ ᱱᱟᱢᱵᱟᱨ ᱵᱚᱱ ᱮᱱᱴᱟᱨᱟ ᱟᱨ ᱚᱱᱟ ᱨᱮᱭᱟᱜ ᱢᱤᱫ ᱵᱟᱨ ᱡᱚᱛᱚ ᱟᱹᱱ ᱟᱹᱨᱤ ᱠᱚ ᱱᱚᱰᱮ ᱞᱟᱛᱟᱨ ᱨᱮ ᱢᱮᱱᱟᱜᱼᱟ, ᱪᱮᱫ ᱞᱮᱠᱟ ᱡᱟᱹᱨᱩᱲᱟ, ᱪᱮᱫ ᱞᱮᱠᱟ ᱵᱟᱝ, ᱚᱠᱟᱨᱮ ᱪᱮᱠᱟ ᱡᱟᱹᱨᱩᱲᱟ᱾ ᱟᱫᱚ ᱫᱮᱞᱟ ᱵᱚᱱ ᱱᱤᱛᱚᱜ ᱱᱚᱣᱟᱧ ᱩᱫᱩᱜ ᱟᱵᱚᱱᱟ, ᱱᱚᱣᱟ ᱯᱤᱱ ᱟᱵᱚ ᱪᱮᱫ ᱞᱮᱠᱟ ᱵᱚᱱ ᱮᱱᱴᱟᱨᱟ ᱥᱮ ᱟᱵᱚᱣᱟᱜ ᱠᱚᱢᱯᱤᱭᱩᱴᱟᱨ ᱨᱮ ᱱᱚᱣᱟ ᱨᱮᱭᱟᱜ ᱠᱚᱢᱯᱤᱭᱩᱴᱟᱨ ᱥᱠᱨᱤᱱ ᱤᱧ ᱩᱫᱩᱜ ᱟᱵᱚᱱᱟ, ᱱᱚᱣᱟ ᱵᱚᱱ ᱪᱮᱫ ᱞᱮᱠᱟ ᱟᱵᱚ ᱱᱚᱣᱟ ᱱᱟᱢᱵᱟᱨ ᱵᱚᱱ ᱤᱭᱩᱡᱟ ᱟᱨ ᱪᱮᱫ ᱞᱮᱠᱟ ᱟᱵᱚ ᱮᱰᱨᱮᱥ ᱵᱚᱱ ᱵᱷᱮᱨᱤᱯᱷᱟᱭᱟ᱾ ᱫᱮᱞᱟ ᱵᱚᱱ ᱱᱤᱛᱚᱜ ᱞᱮᱯᱴᱚᱯ ᱥᱠᱨᱤᱱ ᱨᱮᱧ ᱩᱫᱩᱜ ᱟᱵᱚᱱᱟ᱾ ᱱᱤᱛᱚᱜ ᱫᱚᱵᱚᱱ ᱦᱮᱡ ᱮᱱᱟ ᱞᱮᱯᱴᱚᱯ ᱥᱠᱨᱤᱱ ᱨᱮ᱾ ᱯᱟᱹᱦᱤᱞ ᱜᱮ ᱟᱵᱚ ᱤᱱᱴᱟᱨᱱᱮᱴ ᱵᱚᱱ ᱪᱮᱠᱟ ᱪᱮᱫ ᱞᱮᱠᱟ ᱠᱟᱱᱮᱠᱴ ᱠᱟᱱᱟ ᱥᱮ ᱵᱟᱝ᱾ ᱤᱱᱟᱹ ᱥᱟᱶᱛᱮ ᱢᱤᱫᱴᱮᱱ ᱵᱨᱟᱣᱡᱟᱨ ᱳᱯᱮᱱ ᱡᱟᱹᱨᱩᱲᱟ, ᱡᱷᱤᱡ ᱡᱟᱹᱨᱩᱲᱟ᱾ ᱤᱧ ᱫᱚᱧ ᱡᱷᱤᱡᱟ ᱠᱨᱳᱢ ᱵᱨᱟᱣᱡᱟᱨ᱾ ᱠᱨᱳᱢ ᱵᱨᱟᱣᱡᱟᱨ ᱨᱮ ᱢᱤᱫ ᱞᱮᱠᱟ ᱯᱨᱟᱭ ᱠᱟᱹᱢᱤ ᱡᱚᱛᱚ ᱜᱮ 99% ᱠᱟᱹᱢᱤ ᱦᱩᱭᱩᱜ ᱠᱟᱱᱟ᱾ ᱤᱧᱟᱹᱜ ᱤᱭᱩᱴᱩᱵᱽ ᱪᱮᱱᱮᱞ ᱱᱚᱰᱮ ᱤᱧ ᱡᱷᱤᱡ ᱟᱠᱟᱫᱟ᱾ ᱢᱤᱫᱴᱮᱱ ᱱᱟᱣᱟ ᱴᱮᱵ ᱨᱮᱵᱚᱱ ᱚᱛᱟᱭᱟ ᱜᱩᱜᱚᱞ ᱮᱰᱥᱮᱱᱥ᱾ ᱜᱩᱜᱚᱞ ᱮᱰᱥᱮᱱᱥ ᱚᱛᱟ ᱠᱟᱛᱮ ᱵᱚᱱ ᱮᱱᱴᱟᱨ ᱞᱮᱠᱷᱟᱱ ᱜᱮ ᱩᱰᱩᱠᱚᱜᱼᱟ ᱟᱵᱚᱣᱟᱜ ᱮᱰᱥᱮᱱᱥ ᱮᱠᱟᱣᱩᱱᱴ᱾ ᱜᱩᱜᱚᱞ ᱮᱰᱥᱮᱱᱥ ᱨᱮᱭᱟᱜ ᱦᱳᱢ ᱯᱮᱡᱽ ᱢᱤᱫ ᱜᱷᱟᱹᱲᱤᱡ ᱛᱟᱺᱜᱤ ᱡᱟᱹᱨᱩᱲᱟ, 2-3 ᱥᱮᱠᱮᱱᱰ ᱜᱟᱱ᱾ ᱱᱚᱜᱼᱚᱭ ᱦᱮᱡ ᱮᱱᱟ, ᱦᱮᱡ ᱮᱱᱟ, ᱠᱚᱭᱚᱜ ᱦᱚᱨ ᱛᱟᱵᱚᱱ ᱯᱮ, ᱦᱮᱡ ᱮᱱᱟ᱾ ᱤᱧᱟᱹᱜ ᱯᱷᱳᱴᱳ ᱧᱮᱞᱚᱜ ᱠᱟᱱ ᱚᱸᱰᱮ ᱞᱚᱜᱤᱱᱚᱜ ᱡᱟᱹᱨᱩᱲᱟ᱾ ᱤᱧ ᱫᱚ ᱚᱞᱨᱮᱰᱤᱧ ᱞᱚᱜᱤᱱ ᱥᱟᱹᱛ ᱠᱟᱱᱟ᱾ ᱱᱤᱛᱚᱜ ᱫᱚ ᱱᱚᱰᱮ ᱫᱚ ᱤᱧᱟᱹᱜ ᱯᱚᱭᱥᱟᱭ ᱩᱫᱩᱜ ᱮᱫᱟ, ᱛᱤᱱᱟᱹᱜ ᱤᱧ ᱟᱨᱱᱤᱝ ᱠᱟᱫᱟ ᱤᱭᱩᱴᱩᱵᱽ ᱛᱮ᱾ ᱟᱫᱚ ᱛᱷᱚᱲᱟᱧ ᱦᱟᱭᱤᱰ ᱠᱟᱜᱼᱟ, ᱤᱠᱟᱹᱧ ᱠᱷᱚᱡᱚᱜ ᱠᱟᱱᱟ ᱚᱱᱟ ᱞᱟᱹᱜᱤᱫ ᱛᱮ, ᱡᱮᱢᱚᱱ ᱟᱞᱚ ᱯᱮ ᱧᱮᱞ᱾ ᱱᱤᱛᱚᱜ ᱟᱵᱚ ᱟᱥᱚᱞ ᱠᱟᱹᱢᱤ ᱥᱮᱫ ᱵᱚᱱ ᱪᱟᱞᱟᱜᱼᱟ᱾ ᱤᱭᱩᱴᱩᱵᱽ ᱛᱮ ᱥᱟᱹᱨᱤᱜᱮ ᱟᱹᱰᱤ ᱦᱟᱨᱚᱱ ᱛᱮ ᱯᱚᱭᱥᱟ ᱠᱟᱢᱟᱣ ᱠᱟᱱᱟ᱾ ᱟᱫᱚ ᱪᱮᱫ ᱮᱢ ᱢᱮᱱᱟ, ᱡᱟᱜᱮ ᱯᱚᱭᱥᱟ ᱦᱩᱭ ᱠᱟᱱᱟ, ᱛᱚ ᱩᱰᱩᱠ ᱦᱩᱭᱩᱜᱼᱟ ᱚᱱᱟ ᱯᱚᱭᱥᱟ ᱜᱮ᱾ ᱵᱷᱮᱨᱤᱯᱷᱟᱭ ᱚᱞ ᱢᱮᱱᱟᱜᱼᱟ, ᱚᱸᱰᱮ ᱵᱚᱱ ᱠᱞᱤᱠᱟ᱾ ᱚᱸᱰᱮ ᱢᱮᱱᱟᱜᱼᱟ ᱵᱷᱮᱨᱤᱯᱷᱟᱭ your billing address, ᱞᱟᱛᱟᱨ ᱚᱞ ᱢᱮᱱᱟᱜᱼᱟ ᱵᱷᱮᱨᱤᱯᱷᱟᱭ, ᱚᱸᱰᱮ ᱵᱚᱱ ᱠᱞᱤᱠ ᱞᱮᱠᱷᱟᱡ ᱜᱮ ᱟᱵᱚᱣᱟᱜ ᱯᱤᱱ ᱮᱱᱴᱟᱨ ᱞᱟᱹᱜᱤᱫ ᱡᱟᱭᱜᱟ ᱫᱚ ᱩᱰᱩᱠᱚᱜᱼᱟ᱾ ᱚᱸᱰᱮ ᱵᱚᱱ ᱮᱱᱴᱟᱨᱟ ᱟᱵᱚᱣᱟᱜ 6 ᱰᱤᱡᱤᱴ ᱨᱮᱭᱟᱜ ᱚᱠᱟᱴᱟᱜ ᱯᱤᱱ, ᱚᱱᱟ ᱜᱩᱜᱚᱞ ᱮᱰᱥᱮᱱᱥ ᱠᱷᱚᱱ ᱦᱮᱡ ᱟᱠᱟᱱ᱾ ᱫᱮᱞᱟ ᱚᱱᱟ ᱱᱟᱢᱵᱟᱨ ᱟᱹᱰᱤ ᱦᱩᱫᱤᱥ ᱠᱟᱛᱮᱫ, ᱟᱹᱰᱤ ᱦᱩᱥᱤᱭᱟᱹᱨ ᱛᱮ, ᱧᱮᱞ ᱧᱮᱞ ᱛᱮ, ᱵᱮᱸᱜᱮᱫ ᱯᱷᱟᱨᱪᱟ ᱠᱟᱛᱮᱫ ᱵᱚᱱ 1 ᱵᱚᱱ ᱚᱛᱟᱭᱟ᱾ ᱤᱧ ᱫᱚᱧ ᱚᱛᱟᱭᱮᱫᱟ ᱵᱟᱹᱭ ᱵᱟᱹᱭ ᱛᱮ, ᱪᱮᱫ ᱞᱮᱠᱟ ᱢᱮᱱᱟᱜᱼᱟ ᱚᱱᱠᱟ ᱜᱮ᱾ ᱟᱨ ᱚᱱᱟ ᱚᱛᱟ ᱯᱩᱨᱟᱹᱣ ᱠᱟᱛᱮᱫ ᱞᱟᱛᱟᱨ ᱨᱮ ᱢᱮᱱᱟᱜᱼᱟ ᱥᱟᱵᱢᱤᱴ᱾ ᱚᱱᱟ ᱵᱚᱱ ᱚᱛᱟ ᱥᱟᱹᱛ ᱞᱮᱠᱷᱟᱱ ᱜᱮ ᱚᱞ ᱢᱮᱱᱟᱜᱼᱟ ᱥᱟᱵᱢᱤᱴ, ᱚᱸᱰᱮ ᱵᱚᱱ ᱠᱞᱤᱠ ᱞᱮᱠᱷᱟᱱ ᱟᱵᱚᱣᱟᱜ ᱡᱚᱛᱚ ᱠᱟᱹᱢᱤ ᱫᱚ ᱪᱟᱵᱟᱜ ᱠᱟᱱᱟ᱾ ᱥᱟᱠᱥᱮᱥᱯᱷᱩᱞ ᱦᱩᱭᱱᱟ᱾